ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮ? ᱡᱚᱛᱚ ᱠᱚᱜᱮ ᱡᱚᱦᱟᱨ᱾ ᱤᱧᱟᱹᱜ ᱧᱩᱛᱩᱢ ᱵᱤᱡᱚᱭ ᱴᱩᱰᱩ ᱟᱨ ᱯᱷᱤᱨ ᱤᱧ ᱛᱚᱯᱮ ᱧᱮᱞ ᱱᱚᱰᱮᱧ ᱫᱩᱲᱩᱵ ᱠᱟᱱᱟ᱾ ᱟᱨ ᱯᱷᱤᱨ ᱟᱯᱮ ᱱᱚᱣᱟ ᱤᱧᱟᱹᱜ ᱴᱮ ᱦᱟᱹᱥᱤᱞ ᱞᱟᱹᱜᱤᱫ ᱛᱮ ᱤᱧᱟᱹᱜ ᱪᱮᱱᱮᱞ ᱛᱩᱨᱟᱹᱛ ᱪᱟᱞᱟᱣ ᱠᱟᱛᱮ ᱥᱟᱵᱥᱠᱨᱟᱭᱤᱵ ᱯᱮ ᱮᱱᱰ 1000 ᱥᱟᱵᱥᱠᱨᱟᱭᱵᱟᱨ ᱯᱩᱨᱟ ᱞᱮᱱ ᱠᱷᱟᱡ ᱛᱟᱵ ᱢᱤᱫ ᱢᱟᱹᱦᱱᱟᱹ ᱨᱮᱭᱟᱜ ᱨᱤᱪᱟᱨᱡᱽ ᱤᱧ ᱮᱢᱟ ᱯᱮᱭᱟ᱾ ᱜᱟᱛᱮ ᱠᱚ ᱴᱷᱮᱱ ᱦᱚᱸ ᱮᱱᱰ ᱥᱮᱭᱟᱨ ᱯᱮ᱾ ᱡᱟᱦᱟᱸᱭ ᱜᱮ ᱤᱧᱟᱹᱜ ᱡᱟᱫᱟ ᱪᱮᱱᱮᱞ ᱮ ᱥᱮᱭᱟᱨᱟ ᱮᱱᱰ ᱥᱟᱵᱥᱠᱨᱟᱭᱵᱟᱭ, ᱩᱱᱤᱭᱟᱜ ᱧᱩᱛᱩᱢ ᱯᱷᱟᱥᱴ ᱱᱟᱢᱵᱟᱨ ᱨᱮ ᱦᱤᱡᱩᱜ ᱛᱟᱭᱟ, ᱩᱱᱤᱭᱟᱜ ᱜᱮ 1 ᱢᱟᱹᱦᱱᱟᱹ ᱨᱮᱭᱟᱜ ᱨᱤᱪᱟᱨᱡᱽ ᱮ ᱧᱟᱢᱟ᱾ ᱟᱨ ᱚᱱᱟ ᱞᱮᱠᱟᱛᱮ ᱟᱯᱮ ᱱᱚᱣᱟ ᱡᱤᱛ ᱦᱟᱹᱥᱤᱞ ᱞᱟᱹᱜᱤᱫ ᱛᱮ ᱥᱮᱭᱟᱨ ᱯᱮ ᱮᱱᱰ ᱥᱟᱵᱥᱠᱨᱟᱭᱤᱵ ᱮᱱᱰ ᱠᱚᱢᱮᱱᱴ ᱛᱟᱵᱚᱱ ᱯᱮ᱾ ᱟᱯᱮ ᱡᱟᱦᱟᱸᱭ ᱡᱟᱫᱟᱭ ᱥᱮᱭᱟᱨᱟ ᱮᱱᱰ ᱡᱟᱫᱟᱭ ᱥᱟᱵᱥᱠᱨᱟᱭᱤᱵ ᱦᱚᱪᱚ ᱠᱚᱣᱟ ᱟᱡ ᱴᱷᱮᱡ ᱜᱟᱛᱮ ᱠᱚ ᱦᱚᱸ, ᱛᱟ ᱩᱱᱤᱭᱟᱜ ᱧᱩᱛᱩᱢ ᱦᱤᱡᱩᱜᱼᱟ ᱯᱷᱟᱥᱴ ᱱᱟᱢᱵᱟᱨ ᱨᱮ᱾ ᱡᱟ ᱛᱚᱵᱮ ᱠᱷᱟᱱ ᱵᱟᱭ ᱵᱟᱭ᱾ ᱱᱚᱣᱟ ᱪᱮᱱᱮᱞ ᱥᱟᱵᱥᱠᱨᱟᱭᱤᱵ ᱜᱚᱫ ᱠᱟᱜ ᱯᱮ, ᱞᱟᱭᱤᱠ, ᱠᱚᱢᱮᱱᱴ ᱮᱱᱰ ᱥᱮᱭᱟᱨ᱾